ᱟᱵᱚ ᱫᱤᱥᱚᱢ ᱨᱮ ᱩᱱᱟᱹᱜ ᱡᱤᱞ ᱠᱚ ᱵᱟᱭ ᱧᱟᱢᱚᱜᱼᱟ, ᱡᱟᱦᱟᱸ ᱛᱤᱱᱟᱹᱜ ᱱᱚᱰᱮ ᱧᱟᱢᱚᱜ ᱠᱟᱱᱟ᱾ ᱡᱮᱢᱚᱱ ᱱᱚᱣᱟ ᱫᱚ ᱯᱚᱴᱚᱢ ᱠᱚᱯᱤ, ᱱᱚᱛᱮ ᱨᱮ ᱯᱮᱸᱰᱮ ᱟᱨ ᱱᱚᱛᱮ ᱨᱮ ᱠᱚᱦᱰᱟ᱾ ᱠᱟᱰᱟ ᱡᱤᱞ ᱧᱟᱢᱚᱜᱼᱟ, ᱥᱩᱠᱨᱤ ᱡᱤᱞ ᱦᱚᱸ ᱧᱟᱢᱚᱜᱼᱟ᱾ ᱪᱟ ᱱᱤᱛᱚᱜ ᱫᱚ ᱵᱟᱹᱧ ᱧᱩᱭᱟ᱾ ᱱᱤᱛᱚᱜ ᱢᱟᱨᱠᱮᱴ ᱪᱟᱞᱟᱜ ᱞᱟᱹᱜᱤᱫ ᱞᱤᱥᱴ ᱵᱮᱱᱟᱣ ᱠᱟᱱᱟ ᱠᱤᱪᱷᱩ ᱜᱟᱱ, ᱛᱚ ᱚᱱᱟ ᱠᱚᱜᱮ ᱦᱟᱛᱟᱣ ᱞᱤᱧ ᱪᱟᱞᱟᱜ ᱞᱟᱹᱜᱤᱫ ᱤᱧ ᱵᱟ ᱛᱟᱹᱞᱤᱧ ᱦᱟᱸᱜ᱾ ᱱᱚᱛᱮ ᱨᱮ ᱪᱟᱭ ᱧᱩᱭᱮᱫᱟ, ᱤᱧ ᱟᱭᱳ ᱦᱚᱸ ᱪᱟᱭ ᱧᱩᱭᱮᱫᱟ᱾ ᱟᱨ ᱜᱳᱞ ᱜᱳᱞ ᱵᱟᱢ ᱡᱚᱢ ᱛᱟᱢᱟ ᱟᱫᱚ? ᱜᱳᱞ ᱜᱳᱞ, ᱜᱳᱞ ᱜᱳᱞ ᱩᱰᱩᱠ ᱛᱟᱢ ᱠᱮᱨᱞᱟ ᱨᱮ᱾ ᱫᱟᱠᱟ ᱚᱠᱟᱨᱮᱢ ᱡᱚᱢᱟ? ᱢᱟᱞᱯᱳ ᱞᱮᱠᱟ ᱧᱮᱞᱚᱜ ᱠᱟᱱᱟ ᱟᱨᱦᱚᱸ᱾ ᱠᱮᱨᱞᱟ ᱨᱮᱢᱟ ᱢᱚᱛᱞᱚᱵ ᱰᱚᱵᱚᱞ ᱦᱮᱞᱢᱮᱴ ᱠᱚᱢᱯᱟᱞᱥᱟᱨᱤ ᱠᱟᱱᱟ, ᱚᱱᱟᱛᱮ ᱦᱮᱞᱢᱮᱴ ᱠᱚᱦᱚᱸ ᱞᱟᱜᱟᱣ ᱦᱩᱭᱩᱜᱼᱟ᱾ 59 ᱪᱮᱛᱚᱣᱟ ᱜᱟᱨᱱᱤᱭᱟᱨ ᱤᱭᱟᱹᱭ ᱞᱟᱹᱭᱮᱫ ᱛᱟᱦᱮᱱ ᱫᱚ᱾ 49᱾ ᱱᱚᱰᱮ ᱟᱹᱰᱤ ᱜᱟᱱ ᱜᱮ ᱢᱮᱱᱟᱜᱼᱟ᱾ ᱞᱟᱭᱡᱚᱞ, ᱞᱟᱭᱡᱚᱞ ᱢᱤᱫᱴᱟᱝ᱾ ᱢᱟᱥᱨᱤ ᱫᱟᱹᱞ ᱟᱨ ᱨᱟᱦᱮᱲ ᱫᱟᱹᱞ᱾ ᱚᱨᱜᱟᱱᱤᱠ ᱥᱟᱢᱟᱱ ᱫᱚ ᱚᱱᱟ ᱫᱚ ᱯᱩᱨᱟᱹ ᱢᱟᱱᱮ ᱚᱨᱤᱡᱤᱱᱟᱞ ᱠᱟᱱᱟ᱾ ᱢᱟᱱᱮ ᱪᱮᱫ ᱞᱮᱠᱟ ᱚᱨᱤᱡᱤᱱᱟᱞ? ᱢᱟᱱᱮ ᱱᱚᱣᱟ ᱫᱚ ᱡᱟᱦᱟᱱᱟᱜ ᱵᱟᱹᱞᱤ ᱠᱚ ᱥᱮ ᱫᱷᱤᱨᱤ ᱠᱚ ᱦᱮᱰ, ᱦᱳᱭ, ᱚᱱᱟ ᱠᱚ ᱪᱮᱫ ᱦᱚᱸ ᱵᱟᱭ ᱛᱟᱦᱮᱱᱟ᱾ ᱦᱳᱭ᱾ ᱮᱠᱫᱚᱢ ᱢᱟᱱᱮ ᱯᱩᱨᱟᱹ ᱠᱞᱤᱱ᱾ ᱤᱱᱟᱹ ᱯᱚᱨᱮ ᱫᱷᱟᱱᱤᱭᱟ ᱯᱟᱛᱟ᱾ ᱟᱪᱪᱷᱟ, ᱱᱚᱰᱮ ᱪᱮᱫ ᱥᱚᱥᱛᱟ ᱜᱮ ᱧᱟᱢᱚᱜᱼᱟ ᱥᱮ ᱪᱮᱫ ᱱᱚᱰᱮ ᱫᱚ? ᱦᱳᱭ, ᱜᱚᱴᱟ᱾ ᱢᱚᱛᱞᱚᱵ MRP ᱠᱷᱚᱱ ᱫᱚ ᱠᱟᱹᱡ ᱫᱚ ᱠᱚᱢ ᱫᱷᱟᱨᱟ ᱜᱮ ᱛᱟᱦᱮᱱᱟ᱾ ᱦᱳᱭ᱾ ᱛᱮᱦᱮᱧ ᱤᱧ ᱟᱯᱮ ᱠᱚᱧ ᱢᱮᱛᱟ ᱯᱮᱭᱟ ᱵᱷᱟᱨᱚᱛ ᱨᱮᱭᱟᱜ ᱡᱚᱛᱚ ᱠᱷᱚᱱ ᱥᱮᱬᱟ ᱜᱮᱢᱤᱝ ᱯᱞᱟᱴᱯᱷᱚᱨᱢ ᱣᱤᱱᱡᱳ ᱮᱯ ᱵᱟᱨᱮᱛᱮ, ᱡᱟᱦᱟᱸ ᱨᱮ ᱟᱯᱮ ᱠᱨᱤᱠᱮᱴ, ᱞᱩᱰᱩ, ᱠᱚᱞ ᱵᱨᱮᱠ ᱞᱮᱠᱟᱱᱟᱜ 70 ᱠᱷᱚᱱ ᱯᱞᱟᱥ ᱜᱮᱢ ᱠᱷᱮᱞ ᱠᱟᱛᱮ ᱱᱚᱰᱮ 50 ᱞᱟᱠᱷ ᱫᱷᱟᱹᱨᱤᱡ ᱴᱟᱠᱟ ᱵᱚᱱ ᱫᱟᱲᱮ ᱫᱟᱲᱮᱭᱟᱜᱼᱟ᱾ ᱱᱚᱰᱮ ᱫᱚ ᱯᱷᱨᱤ ᱟᱨ ᱯᱮᱰ ᱜᱮᱢ ᱦᱚᱸᱵᱚᱱ ᱠᱷᱮᱞ ᱫᱟᱲᱮᱭᱟᱜᱼᱟ᱾ ᱟᱨ ᱢᱤᱫᱴᱟᱝ ᱠᱟᱛᱷᱟ, ᱱᱚᱰᱮ ᱫᱚ ᱠᱨᱤᱠᱮᱴ, ᱯᱷᱩᱴᱵᱚᱞ ᱨᱮᱭᱟᱜ ᱯᱷᱮᱱᱴᱟᱥᱤ ᱜᱮᱢ ᱴᱤᱢ ᱵᱮᱱᱟᱣ ᱠᱟᱛᱮ ᱵᱚᱱ ᱠᱷᱮᱞ ᱫᱟᱲᱮᱭᱟᱜᱼᱟ᱾ ᱟᱨ ᱡᱚᱛᱚ ᱠᱷᱮᱞ ᱨᱮᱜᱮ ᱨᱤᱭᱮᱞ ᱯᱞᱮᱭᱟᱨ ᱵᱚᱱ ᱧᱟᱢ ᱫᱟᱲᱮᱭᱟᱠᱚᱣᱟ, ᱛᱟᱠᱤ ᱟᱹᱰᱤ ᱤᱡᱤᱞᱤ ᱛᱮᱵᱚᱱ ᱫᱟᱲᱮ ᱫᱟᱲᱮᱭᱟᱜᱼᱟ᱾ ᱛᱤᱱᱟᱹᱜ ᱜᱮ ᱴᱟᱠᱟ ᱵᱚᱱ ᱫᱟᱲᱮ ᱠᱟᱜᱼᱟ, ᱚᱱᱟ ᱫᱚ ᱟᱹᱰᱤ ᱤᱡᱤᱞᱤ ᱜᱮ ᱟᱵᱚ ᱯᱮᱴᱤᱮᱢ ᱭᱟ ᱯᱷᱤᱨ UPI ᱭᱟ ᱯᱷᱤᱨ ᱵᱮᱝᱠ ᱴᱨᱟᱱᱥᱯᱷᱟᱨ ᱛᱮᱵᱚᱱ ᱴᱨᱟᱱᱥᱯᱷᱟᱨ ᱫᱟᱲᱮᱭᱟᱜᱼᱟ ᱱᱤᱡᱮ ᱮᱠᱟᱣᱩᱱᱴ ᱨᱮ᱾ ᱟᱨ ᱱᱚᱰᱮ ᱣᱤᱱᱡᱳ ᱥᱴᱳᱨ ᱦᱚᱸ ᱢᱮᱱᱟᱜᱼᱟ, ᱡᱟᱦᱟᱸ ᱨᱮ ᱯᱷᱨᱤ ᱯᱷᱟᱭᱟᱨ ᱨᱮᱭᱟᱜ ᱰᱟᱭᱢᱚᱱᱰ ᱠᱚᱦᱚᱸ ᱟᱹᱰᱤ ᱠᱚᱢ ᱯᱩᱭᱥᱟᱹ ᱛᱮᱵᱚᱱ ᱧᱟᱢ ᱫᱟᱲᱮᱭᱟᱜᱼᱟ᱾ ᱥᱮᱬᱟ ᱵᱨᱟᱱᱰ ᱡᱮᱢᱚᱱ ᱦᱚᱴᱥᱴᱟᱨ, ᱢᱟᱭᱤᱱᱛᱨᱟ, ᱰᱳᱢᱤᱱᱳᱡᱽ ᱠᱚᱨᱮᱱᱟᱜ ᱰᱤᱥᱠᱟᱣᱩᱱᱴ ᱦᱚᱸᱵᱚᱱ ᱧᱟᱢ ᱫᱟᱲᱮᱭᱟᱜᱼᱟ᱾ ᱟᱨ ᱱᱚᱰᱮ ᱰᱮᱞᱤ 7 ᱫᱤᱱ ᱥᱯᱤᱱ ᱞᱮᱠᱷᱟᱱᱮ ᱟᱯᱮ KTM, royal Enfield ᱭᱟ ᱯᱷᱤᱨ ᱟᱭᱯᱷᱳᱱ 13 ᱦᱚᱸᱵᱚᱱ ᱡᱤᱛᱟᱹᱣ ᱫᱟᱲᱮᱭᱟᱜᱼᱟ᱾ ᱛᱚ ᱵᱮᱥᱤ ᱵᱟᱝ ᱵᱤᱞᱚᱢ ᱟᱛᱮ ᱰᱟᱣᱩᱱᱞᱳᱰ ᱛᱟᱵᱚᱱ ᱯᱮ ᱣᱤᱱᱡᱳ ᱮᱯ, ᱞᱤᱝᱠ ᱰᱤᱥᱠᱨᱤᱯᱥᱚᱱ ᱨᱮ ᱢᱮᱱᱟᱜᱼᱟ᱾ ᱡᱩᱫᱤ ᱱᱤᱛᱚᱜ ᱜᱮᱯᱮ ᱰᱟᱣᱩᱱᱞᱳᱰᱟ ᱛᱚ ᱯᱷᱤᱨ 50 ᱴᱟᱠᱟ ᱠᱮᱥ ᱵᱳᱱᱟᱥ ᱯᱮ ᱧᱟᱢᱟ᱾ ᱵᱟᱥ᱾ ᱪᱮᱫ ᱠᱟᱱᱟ ᱚᱱᱟ ᱫᱚ? ᱚᱢᱨᱩᱫ᱾ ᱚᱢᱨᱩᱫ? ᱵᱟᱯ ᱨᱮ᱾ ᱯᱤᱭᱟᱹᱨᱤ ᱧᱮᱞ ᱯᱮ ᱱᱚᱛᱮᱱᱟᱜ᱾ ᱛᱤᱱᱟᱹᱜ ᱥᱮᱬᱟ ᱥᱮᱬᱟ ᱯᱤᱭᱟᱹᱨᱤ᱾ ᱛᱷᱟᱭᱞᱮᱱᱰ ᱨᱮᱭᱟᱜ? ᱛᱷᱟᱭᱞᱮᱱᱰ ᱨᱮᱭᱟᱜ᱾ ᱛᱷᱟᱭᱞᱮᱱᱰ ᱨᱮᱭᱟᱜ ᱯᱤᱭᱟᱹᱨᱤ᱾ ᱟᱨᱮ ᱵᱟᱯ ᱨᱮ᱾ ᱱᱚᱣᱟ ᱫᱚ ᱯᱚᱴᱚᱢ ᱠᱚᱯᱤ? ᱱᱚᱣᱟ ᱫᱚ ᱪᱟᱭᱱᱤᱡᱽ ᱨᱮᱭᱟᱜ ᱯᱚᱴᱚᱢ ᱠᱚᱯᱤ ᱠᱟᱱᱟ, ᱧᱮᱞ ᱯᱮ᱾ ᱟᱹᱰᱤ ᱥᱮᱬᱟ ᱥᱮᱬᱟ᱾ 147 ᱠᱮᱡᱤ᱾ ᱟᱨ ᱟᱢᱨᱩᱫ 109 ᱴᱟᱠᱟ ᱠᱮᱡᱤ᱾ ᱵᱟᱦᱟ ᱛᱮ᱾ ᱚ, ᱠᱟᱭᱨᱟ ᱵᱟᱦᱟ ᱛᱮ ᱨᱮ᱾ ᱟᱵᱚ ᱥᱮᱱ ᱫᱚ ᱚᱱᱟ ᱟᱲᱟᱜ ᱠᱚᱠᱚ ᱮᱠᱫᱚᱢ ᱟᱹᱠᱷᱨᱤᱧᱟ᱾ ᱦᱮᱸ, ᱦᱮᱸ᱾ ᱱᱚᱛᱮ ᱫᱚ ᱵᱟᱠᱚ ᱟᱹᱠᱷᱨᱤᱧᱟ᱾ ᱱᱚᱣᱟᱴᱟᱜ ᱫᱚ? ᱯᱚᱴᱚᱢ ᱠᱚᱯᱤ ᱠᱟᱱᱟ ᱱᱚᱣᱟ᱾ ᱟᱨ ᱱᱚᱣᱟ ᱮᱴᱟᱜ ᱜᱮ ᱨᱚᱝᱴᱟ᱾ 89 ᱴᱟᱠᱟ ᱠᱮᱡᱤ ᱱᱚᱣᱟ ᱫᱚ᱾ ᱱᱚᱣᱟ ᱛᱚᱨᱟ ᱟᱨᱟᱜ ᱠᱟᱭᱨᱟ ᱱᱚᱣᱟ ᱫᱚ᱾ ᱤᱫᱤ ᱛᱚᱨᱟᱭ ᱢᱮ ᱥᱮ ᱪᱮᱫ? ᱥᱤᱢᱞᱟ ᱢᱤᱨᱪ, ᱵᱤᱞᱟᱹᱛᱤ ᱞᱮᱠᱟ ᱧᱮᱞᱚᱜ ᱠᱟᱱᱟ ᱯᱩᱨᱟᱹ᱾ 189 ᱠᱮᱡᱤ᱾ ᱢᱮᱦᱮᱝᱜᱟ ᱜᱮᱭᱟ᱾ ᱱᱚᱛᱮ ᱨᱮ ᱯᱮᱸᱰᱮ ᱟᱨ ᱱᱚᱛᱮ ᱨᱮ ᱠᱚᱦᱰᱟ᱾ ᱯᱮᱸᱰᱮ ᱛᱤᱱᱟᱹᱜ? 41, 41 ᱴᱟᱠᱟ ᱠᱮᱡᱤ᱾ ᱱᱚᱣᱟ ᱠᱚᱨᱮ ᱡᱚᱛᱚᱣᱟᱜ ᱧᱟᱢᱚᱜ ᱜᱮᱭᱟ, ᱧᱮᱞᱮᱫ ᱜᱮᱭᱟ ᱯᱮ ᱥᱮ? ᱪᱮᱫ ᱠᱟᱱᱟ? ᱥᱟᱹᱨᱩ ᱞᱮᱠᱟ ᱧᱮᱞᱚᱜ ᱠᱟᱱᱟ, ᱞᱮᱠᱤᱱ ᱠᱚᱨᱠᱟ᱾ ᱟᱨᱟᱜ ᱟᱹᱞᱩ ᱴᱟ᱾ ᱚ, ᱟᱨᱟᱜ ᱟᱹᱞᱩ᱾ ᱟᱨᱟᱜ, ᱢᱟᱱᱮ ᱡᱟᱦᱟᱸ ᱟᱨᱟᱜ᱾ ᱠᱚ, ᱢᱟᱱᱮ ᱛᱤᱠᱤ ᱠᱟᱛᱮ ᱠᱚ ᱡᱚᱢ ᱜᱮᱭᱟ᱾ ᱦᱮᱸ, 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 ᱦᱮᱸ᱾ ᱟᱹᱞᱤᱧ ᱞᱟᱜᱽᱵᱷᱟᱜᱽ ᱥᱟᱢᱟᱱ ᱞᱤᱧ ᱦᱟᱛᱟᱣ ᱜᱚᱫ ᱠᱮᱜᱼᱟ, ᱟᱨ ᱵᱮᱥᱤ ᱡᱟᱹᱥᱛᱤ ᱫᱚ ᱵᱟᱹᱞᱤᱧ ᱦᱟᱛᱟᱣ ᱞᱮᱫᱼᱟ, ᱥᱚᱵᱽᱡᱤ ᱯᱷᱚᱵᱽᱡᱤ ᱠᱚᱫᱚ ᱵᱟᱞᱮ ᱦᱟᱛᱟᱣ ᱞᱮᱫ ᱛᱟᱦᱮᱱᱟ᱾ ᱚᱞᱨᱮᱰᱤ ᱚᱲᱟᱜ ᱨᱮ ᱢᱮᱱᱟᱜᱼᱟ, ᱠᱷᱟᱹᱞᱤ ᱢᱤᱫᱴᱟᱝ ᱵᱟᱨᱭᱟ ᱢᱚᱥᱞᱟ ᱟᱨ ᱡᱚᱢ ᱠᱚᱨᱮᱱᱟᱜ ᱜᱮ ᱡᱤᱱᱤᱥ ᱠᱚ ᱛᱟᱦᱮᱸ ᱠᱟᱱ ᱛᱟᱦᱮᱱᱟ᱾ ᱟᱨ ᱧᱮᱞᱮᱫ ᱜᱮᱭᱟ ᱯᱮ ᱥᱮ, ᱟᱹᱰᱤ ᱡᱟᱹᱥᱛᱤ ᱥᱟᱢᱟᱱ ᱠᱚ ᱫᱚᱦᱚᱭ ᱜᱮᱭᱟ, ᱢᱚᱛᱞᱚᱵ ᱠᱤ ᱟᱵᱚ ᱟᱹᱛᱩ ᱫᱤᱥᱚᱢ ᱨᱮ ᱡᱟᱦᱟᱸ ᱛᱤᱱᱟᱹᱜ ᱧᱟᱢᱚᱜᱼᱟ ᱥᱮ, ᱚᱱᱠᱟᱱᱟᱜ ᱥᱟᱢᱟᱱ ᱦᱚᱸ ᱱᱚᱰᱮ ᱧᱟᱢᱚᱜ ᱜᱮᱭᱟ᱾ ᱥᱟᱹᱨᱩ ᱦᱩᱭᱱᱟ, ᱯᱮᱸᱰᱮ ᱦᱩᱭᱱᱟ᱾ ᱟᱨ ᱢᱤᱫᱴᱟᱝ ᱯᱞᱟᱥ ᱯᱚᱭᱮᱱᱴ ᱫᱚ ᱚᱱᱟ ᱠᱟᱱᱟ ᱥᱮ, ᱟᱯᱮ ᱦᱮᱞᱢᱮᱴ ᱯᱮ ᱡᱩᱫᱤ ᱯᱮ ᱵᱟᱹᱜᱤ ᱦᱚᱴᱚᱣᱟᱜ ᱨᱮᱦᱚᱸ ᱥᱮ, ᱵᱟᱠᱚ ᱤᱫᱤᱭᱟ ᱚᱠᱚᱭ ᱦᱚᱸ᱾ ᱟᱵᱚ ᱚᱱᱛᱮ ᱨᱮᱫᱚ ᱠᱚ ᱠᱩᱢᱵᱽᱲᱩ ᱠᱮᱭᱟ ᱦᱩᱱᱟᱹᱝ, ᱱᱚᱛᱮ ᱨᱮᱫᱚ ᱥᱴᱮᱥᱚᱱ ᱨᱮᱦᱚᱸ ᱯᱟᱨᱠᱤᱝ ᱠᱚ, ᱚᱸᱰᱮ ᱠᱷᱚᱱ ᱚᱠᱚᱭ ᱦᱚᱸ ᱵᱟᱠᱚ ᱤᱫᱤᱭᱟ, ᱢᱚᱛᱞᱚᱵ ᱤᱫᱤ ᱜᱮ ᱵᱟᱠᱚ ᱤᱫᱤᱭᱟ᱾ ᱱᱚᱛᱮ ᱟᱵᱚ ᱚᱱᱛᱮ ᱠᱷᱟᱱ ᱫᱚᱠᱚ ᱠᱩᱢᱵᱽᱲᱩ ᱠᱮᱭᱟ ᱦᱩᱱᱟᱹᱝ᱾ ᱚᱱᱟᱴᱟᱜ ᱯᱞᱟᱥ ᱯᱚᱭᱮᱱᱴ ᱠᱟᱱᱟ, ᱵᱷᱟᱹᱜᱤ ᱵᱩᱡᱷᱟᱹᱜᱼᱟ ᱢᱮᱱᱛᱮ, ᱠᱤ ᱵᱟᱹᱜᱤ ᱫᱟᱲᱮᱭᱟᱜᱼᱟ ᱢᱮᱱᱛᱮ᱾ ᱵᱟᱥ ᱥᱟᱶ ᱞᱮᱱᱟ ᱵᱟ? 1250᱾ 1250, ᱵᱟᱯ ᱨᱮ᱾ ᱢᱤᱫᱴᱟᱝ ᱡᱷᱚᱞᱟ ᱨᱮᱜᱮ ᱩᱱᱟᱹᱜ ᱨᱮᱭᱟᱜ ᱥᱟᱢᱟᱱ ᱥᱟᱦᱚᱵ ᱮᱱᱟ᱾ ᱥᱟᱢᱟᱱ ᱫᱚ ᱠᱟᱹᱡ ᱜᱮᱭᱟ, ᱞᱮᱠᱤᱱ ᱫᱟᱢ ᱜᱮ ᱩᱱᱟᱹᱜ ᱡᱟᱹᱥᱛᱤ ᱢᱮᱱᱟᱜᱼᱟ᱾ ᱚ, ᱠᱮᱨᱟᱞ ᱨᱮᱫᱚ ᱱᱚᱰᱮ ᱠᱟᱰᱟ ᱡᱤᱞ ᱧᱟᱢᱚᱜᱼᱟ, ᱥᱩᱠᱨᱤ ᱡᱤᱞ ᱦᱚᱸ ᱧᱟᱢᱚᱜᱼᱟ᱾ 360 ᱴᱟᱠᱟ ᱱᱚᱣᱟ ᱫᱚ᱾ 360 ᱴᱟᱠᱟ ᱠᱮᱡᱤ᱾ ᱟᱨ ᱥᱩᱠᱨᱤ ᱡᱤᱞ ᱫᱚ? ᱵᱟᱠᱚ ᱚᱞ ᱟᱠᱟᱫ᱾ ᱱᱩᱭ ᱫᱚ ᱪᱤᱞᱤ ᱠᱟᱱᱟᱭ? ᱥᱤᱢ ᱡᱟᱹᱛ ᱜᱮ ᱵᱟ? ᱦᱳᱭ᱾ ᱥᱤᱢ ᱡᱟᱹᱛ ᱜᱮ ᱱᱩᱠᱩ ᱫᱚ ᱪᱤᱞᱤ ᱠᱟᱱ ᱪᱚᱠᱚ, 250᱾ ᱜᱩᱸᱰᱨᱤ ᱦᱚᱸ ᱧᱟᱢᱚᱜᱼᱟ, ᱜᱩᱸᱰᱨᱤ 50 ᱴᱟᱠᱟ, ᱫᱮᱥᱤ ᱥᱤᱢ 200 ᱴᱟᱠᱟ, ᱟᱨ ᱠᱩᱞᱟᱹᱭ ᱡᱤᱞ ᱦᱚᱸ 400 ᱴᱟᱠᱟ᱾ ᱠᱩᱞᱟᱹᱭ ᱡᱤᱞ ᱫᱚ ᱟᱹᱰᱤ ᱢᱮᱦᱮᱝᱜᱟ ᱜᱮᱭᱟ᱾ ᱵᱟᱥ ᱤᱱᱟᱹ ᱠᱚᱜᱮ ᱢᱮᱱᱟᱜᱼᱟ ᱱᱚᱰᱮ ᱫᱚ᱾ ᱟᱵᱚ ᱫᱤᱥᱚᱢ ᱨᱮ ᱩᱱᱟᱹᱜ ᱡᱤᱞ ᱠᱚ ᱵᱟᱭ ᱧᱟᱢᱚᱜᱼᱟ, ᱡᱟᱦᱟᱸ ᱛᱤᱱᱟᱹᱜ ᱱᱚᱰᱮ ᱧᱟᱢᱚᱜ ᱠᱟᱱᱟ᱾ ᱡᱮᱢᱚᱱ ᱜᱩᱸᱰᱨᱤ ᱡᱤᱞ ᱦᱩᱭᱱᱟ, ᱡᱚᱛᱚ ᱠᱷᱚᱱ ᱵᱷᱮᱜᱟᱨ᱾ ᱠᱩᱞᱟᱹᱭ ᱡᱤᱞ ᱦᱚᱸ ᱡᱮᱢᱚᱱ ᱟᱵᱚ ᱥᱮᱸᱫᱽᱨᱟ ᱠᱟᱛᱮ ᱵᱚᱱ ᱡᱚᱢᱮᱫᱟ, ᱱᱚᱰᱮ ᱫᱚ ᱚᱞᱨᱮᱰᱤ ᱫᱚᱠᱟᱱ ᱨᱮᱢ ᱧᱟᱢᱟ, ᱞᱮᱠᱤᱱ ᱢᱮᱦᱮᱝᱜᱟ ᱜᱮᱭᱟ, 400 ᱴᱟᱠᱟ ᱠᱮᱡᱤ᱾ ᱠᱟᱰᱟ ᱡᱤᱞ ᱦᱩᱭᱱᱟ, ᱢᱮᱨᱚᱢ ᱡᱤᱞ ᱦᱚᱸ ᱧᱟᱢᱚᱜᱼᱟ, ᱞᱮᱠᱤᱱ ᱚᱱᱟ ᱫᱚ ᱟᱭᱤᱥ ᱨᱮᱠᱚ ᱫᱚᱦᱚ ᱠᱟᱜᱼᱟ᱾ ᱟᱨ ᱱᱚᱰᱮ ᱯᱳᱞᱴᱨᱤ ᱨᱮᱭᱟᱜ ᱠᱮᱡᱤ ᱦᱩᱭᱩᱜ ᱠᱟᱱᱟ 133 ᱴᱟᱠᱟ ᱠᱮᱡᱤ᱾ ᱱᱚᱛᱮ ᱫᱚ ᱯᱞᱟᱥᱴᱤᱠ ᱨᱮᱫᱚ ᱵᱟᱠᱚ ᱮᱢᱚᱜᱼᱟ ᱥᱮ? ᱮᱢᱚᱜ ᱜᱮᱭᱟ ᱠᱚ᱾ ᱚᱱᱮ ᱛᱚ ᱥᱟᱰᱮ᱾ ᱞᱟᱜᱟᱣ ᱢᱮ ᱢᱟ᱾ ᱤᱧ ᱪᱟᱨᱡᱚᱜᱼᱟ ᱦᱟᱸᱜ᱾ ᱟᱨ ᱱᱚᱣᱟ ᱫᱚ ᱠᱟᱱᱟ ᱫᱮᱥᱤ ᱥᱤᱢ ᱡᱤᱞ, ᱟᱨ ᱱᱚᱣᱟ ᱫᱚ ᱥᱟᱥᱟᱝ ᱟᱨ ᱵᱩᱞᱩᱝ ᱞᱮ ᱞᱟᱜᱟᱣ ᱠᱟᱜᱼᱟ᱾ ᱟᱨ ᱤᱱᱟᱹ ᱯᱚᱨᱮ ᱠᱩᱠᱟᱨ ᱨᱮᱞᱮ ᱤᱥᱤᱱᱟ᱾ 10-15 ᱢᱤᱱᱤᱴ ᱜᱟᱱ ᱞᱮ ᱤᱥᱤᱱᱟ᱾ ᱱᱚᱣᱟ ᱫᱚ ᱫᱟᱜ ᱠᱚᱫᱚ ᱵᱟᱞᱮ ᱞᱟᱜᱟᱣᱮᱜᱼᱟ, ᱪᱮᱫᱟᱜ ᱥᱮ ᱵᱩᱞᱩᱝ ᱞᱮ ᱞᱟᱜᱟᱣ ᱠᱟᱜᱼᱟ, ᱛᱚ ᱟᱡ ᱛᱮᱜᱮ ᱫᱟᱜ ᱦᱟᱸᱜ ᱩᱰᱩᱠᱚᱜ ᱜᱮᱭᱟ᱾ 15 ᱢᱤᱱᱤᱴ ᱜᱟᱱ ᱦᱩᱭᱱᱟ, ᱛᱚ ᱟᱬᱜᱚ ᱠᱮᱜᱼᱟ ᱞᱮ᱾ ᱟᱨ ᱛᱮᱦᱮᱧ ᱫᱚ ᱵᱟᱵᱟ ᱛᱟᱞᱮ ᱩᱛᱩᱭᱮᱜᱼᱟᱭ ᱡᱤᱞ ᱟᱡᱟᱜ ᱥᱴᱟᱭᱤᱞ ᱛᱮ᱾ ᱛᱚ ᱥᱩᱱᱩᱢ ᱫᱩᱞ ᱠᱟᱜᱼᱟᱭ, ᱜᱚᱴᱟ ᱡᱤᱨᱟᱹ, ᱯᱮᱸᱭᱟᱡᱽ ᱟᱨ ᱢᱟᱹᱨᱤᱪ ᱨᱮᱭᱟᱜ ᱯᱮᱥᱴ ᱠᱟᱱᱟ ᱱᱚᱣᱟ ᱫᱚ᱾ ᱟᱨ ᱱᱤᱛᱚᱜ ᱫᱚ ᱠᱟᱹᱨᱤᱭᱟᱹ ᱯᱟᱛᱟ ᱞᱟᱜᱟᱣᱮᱜᱼᱟ ᱞᱮ, ᱢᱟᱹᱨᱤᱪ, ᱫᱷᱟᱱᱤᱭᱟ ᱯᱟᱣᱰᱟᱨ ᱵᱚᱱ ᱞᱟᱜᱟᱣᱟ᱾ ᱱᱚᱣᱟ ᱫᱚ ᱟᱫᱟ ᱟᱨ ᱞᱟᱹᱥᱩᱱ ᱨᱮᱭᱟᱜ ᱯᱮᱥᱴ ᱠᱟᱱᱟ᱾ ᱱᱚᱣᱟ ᱫᱚ ᱜᱩᱞᱠᱤ, ᱱᱚᱣᱟ ᱫᱚ ᱵᱤᱞᱟᱹᱛᱤ ᱨᱮᱭᱟᱜ ᱯᱮᱥᱴ ᱨᱮ ᱥᱟᱥᱟᱝ ᱠᱚ, ᱡᱤᱨᱟᱹ ᱠᱚ ᱟᱨ ᱢᱟᱹᱨᱤᱪ ᱠᱚᱞᱮ ᱞᱟᱜᱟᱣ ᱠᱮᱜᱼᱟ᱾ ᱠᱟᱹᱡ ᱵᱚᱱ ᱵᱩᱞᱩᱝ ᱟᱜᱼᱟ᱾ ᱟᱨ ᱡᱤᱞ ᱨᱮᱫᱚ ᱢᱟᱲᱟᱝ ᱨᱮᱜᱮ ᱞᱮ ᱵᱩᱞᱩᱝ ᱠᱟᱜᱼᱟ, ᱛᱚ ᱠᱷᱟᱹᱞᱤ ᱱᱚᱣᱟ ᱟᱫᱟ ᱞᱟᱜᱟᱱ ᱜᱮ᱾ ᱛᱚ ᱱᱚᱣᱟ ᱵᱮᱥ ᱞᱮᱠᱟ ᱤᱥᱤᱱ ᱦᱚᱪᱚ ᱞᱟᱜᱟᱱ ᱦᱟᱞᱠᱟ ᱫᱟᱜ ᱞᱮ ᱫᱩᱞᱟᱜᱼᱟ᱾ ᱤᱱᱟᱹ ᱯᱚᱨᱮ 5 ᱢᱤᱱᱤᱴ ᱜᱟᱱ ᱵᱚᱱ ᱛᱮᱱ ᱠᱟᱜᱼᱟ᱾ ᱟᱨ ᱱᱚᱝᱠᱟ ᱵᱤᱪ ᱵᱤᱪ ᱨᱮᱵᱚᱱ ᱜᱷᱟᱱᱴᱟᱜᱼᱟ, ᱵᱟᱝᱠᱷᱟᱱ ᱫᱚ ᱡᱤᱞᱟᱹᱫᱚᱜᱼᱟ᱾ ᱟᱨ ᱱᱤᱛᱚᱜ ᱫᱚ ᱡᱤᱞ ᱞᱮ ᱠᱷᱟᱸᱡᱚᱭᱮᱜᱼᱟ᱾ ᱠᱷᱟᱹᱞᱤ ᱥᱟᱥᱟᱝ ᱟᱨ ᱵᱩᱞᱩᱝ ᱞᱮ ᱞᱟᱜᱟᱣᱟᱫ ᱛᱟᱦᱮᱸᱜᱼᱟ, ᱯᱩᱨᱟᱹ ᱤᱛᱤᱞ ᱜᱮ ᱪᱟᱯᱮ ᱟᱠᱟᱱᱟ, ᱨᱟᱥᱮ ᱵᱮᱱᱟᱣ ᱟᱠᱟᱱᱟ᱾ ᱟᱨ ᱱᱤᱛᱚᱜ ᱫᱚ ᱠᱟᱹᱴᱤᱡ ᱞᱚ ᱟᱸᱪ ᱛᱮᱵᱚᱱ ᱤᱥᱤᱱ ᱦᱚᱪᱚᱭᱟ᱾ ᱟᱨ ᱱᱤᱛᱚᱜ ᱫᱚ ᱫᱷᱟᱹᱱᱤᱭᱟᱹ ᱯᱟᱛᱟ ᱞᱮ ᱞᱟᱜᱟᱣᱮᱜᱼᱟ᱾ ᱛᱚ ᱱᱤᱛᱚᱜ ᱫᱚ ᱠᱤᱪᱷᱩ ᱜᱷᱟᱹᱲᱤᱡ ᱦᱩᱭᱱᱟ, ᱛᱚ ᱱᱤᱛᱚᱜ ᱞᱮ ᱚᱪᱚᱜᱮᱜᱼᱟ᱾ ᱛᱚ ᱧᱮᱞ ᱯᱮ ᱛᱤᱱᱟᱹᱜ ᱵᱮᱥ ᱧᱮᱞᱚᱜ ᱠᱟᱱᱟ᱾ ᱞᱮᱜ ᱯᱤᱥ, ᱟᱨ ᱱᱚᱣᱟ ᱨᱮᱫᱚ ᱞᱟᱜᱟᱣ ᱠᱟᱜᱼᱟ ᱞᱮ ᱥᱟᱥᱟᱝ ᱠᱚ ᱟᱨ ᱵᱩᱞᱩᱝ᱾ ᱢᱤᱰᱤᱭᱟᱢ ᱟᱸᱪ ᱛᱮᱵᱚᱱ ᱤᱥᱤᱱᱟ ᱱᱚᱣᱟ ᱫᱚ᱾ ᱟᱫᱷᱟ ᱜᱷᱚᱱᱴᱟ ᱜᱟᱱ ᱡᱟᱹᱱᱤᱡ ᱯᱷᱨᱤᱡᱽ ᱨᱮᱞᱮ ᱥᱟᱸᱵᱟᱣ ᱞᱮᱫ ᱛᱟᱦᱮᱸᱫ᱾ ᱥᱩᱱᱩᱢ ᱞᱚᱞᱚ ᱠᱟᱱᱟ ᱟᱨ ᱱᱤᱛᱚᱜ ᱫᱚ ᱠᱷᱟᱸᱡᱚ ᱦᱩᱭᱩᱜᱼᱟ ᱞᱮᱜ ᱯᱤᱥ᱾ ᱛᱚ ᱵᱤᱪ ᱵᱤᱪ ᱨᱮᱵᱚᱱ ᱧᱮᱞᱮᱫᱼᱟ ᱟᱨ ᱱᱚᱣᱟ ᱫᱷᱟᱨᱮ ᱯᱟᱞᱴᱤᱭᱟᱜ ᱠᱟᱹᱱᱟᱹᱧ, ᱤᱥᱤᱱ ᱟᱠᱟᱱᱟ᱾ ᱵᱷᱤᱰᱤᱭᱳ ᱠᱟᱱᱟ᱾ ᱡᱚᱢ ᱦᱩᱭ ᱞᱮᱱ ᱟᱨ ᱪᱮᱫ ᱤᱧ ᱢᱮᱛᱟ ᱯᱮᱭᱟ, ᱢᱚᱪᱟ ᱢᱚᱪᱟ ᱟᱹᱰᱩ ᱠᱟᱱᱟ᱾